ᱟᱹᱫᱤᱵᱟᱹᱥᱤ ᱡᱟᱹᱛᱤ ᱪᱮᱛᱟᱱ ᱨᱮ ᱦᱟᱦᱟᱲᱟᱜ ᱟᱱᱟᱜ ᱜᱷᱚᱴᱚᱱ᱾ ᱟᱹᱫᱤᱵᱟᱹᱥᱤ ᱪᱟᱹᱠᱨᱤᱡᱤᱵᱤ ᱛᱟᱞᱟᱨᱮ ᱵᱤᱡᱮᱰᱤ ᱱᱮᱛᱟ ᱠᱚᱣᱟᱜ ᱫᱟᱫᱟᱜᱤᱨᱤ᱾ ᱵᱞᱚᱠ ᱚᱯᱷᱤᱥ ᱛᱟᱞᱟᱨᱮ ᱪᱟᱹᱠᱨᱤᱡᱤᱵᱤ ᱟᱹᱫᱤᱵᱟᱹᱥᱤ ᱛᱤᱨᱞᱟᱹ ᱥᱟᱜᱚᱨᱤᱠᱟ ᱢᱩᱨᱢᱩ ᱛᱤᱠᱤᱱ ᱛᱷᱟᱯᱟ ᱦᱚᱪᱚᱭᱮᱱᱟᱠᱤᱱ ᱪᱤᱭᱟᱹᱨ ᱛᱮ ᱟᱹᱠᱤᱱᱟᱜ ᱢᱮᱫᱦᱟ ᱨᱮ, ᱡᱟᱦᱟᱸ ᱫᱤᱭᱮᱛᱮ ᱛᱮᱦᱮᱧ ᱟᱹᱫᱤᱵᱟᱹᱥᱤ ᱥᱚᱢᱟᱡᱽ ᱨᱮ ᱟᱹᱰᱤ ᱞᱮᱠᱟᱱ ᱠᱟᱛᱷᱟ ᱜᱩᱨᱞᱟᱹᱜ ᱠᱟᱱᱟ᱾ ᱜᱷᱚᱴᱚᱱ ᱠᱷᱚᱱ ᱵᱟᱰᱟᱭ ᱟᱠᱟᱱᱟ ᱵᱟᱝᱢᱟ ᱥᱟᱜᱚᱨᱤᱠᱟ ᱢᱩᱨᱢᱩ ᱛᱤᱠᱤᱱ ᱫᱚ ᱠᱚᱯᱛᱤᱯᱚᱫᱟ ᱵᱞᱚᱠ ᱨᱮ ᱡᱮᱤ ᱡᱩᱱᱤᱭᱚᱨ ᱤᱧᱡᱤᱱᱤᱭᱟᱨ ᱞᱮᱠᱟᱛᱮ ᱠᱟᱹᱢᱤ ᱨᱮ ᱛᱚᱸᱜᱮ ᱢᱮᱱᱟᱜ ᱟᱠᱟᱫ ᱠᱤᱱᱟ᱾ ᱢᱮᱱᱠᱷᱟᱱ ᱛᱮᱦᱮᱧ ᱱᱚᱣᱟ ᱯᱷᱩᱨᱜᱟᱹᱞ ᱥᱤᱧᱚᱛ ᱛᱟᱞᱟᱨᱮ ᱟᱹᱫᱤᱵᱟᱹᱥᱤ ᱪᱟᱹᱠᱨᱤᱡᱤᱵᱤ ᱥᱩᱠ ᱟᱨ ᱥᱩᱞᱩᱠ ᱨᱮ ᱵᱟᱹᱱᱩᱜ ᱟᱠᱟᱫ ᱠᱚᱣᱟ᱾ ᱥᱚᱨᱠᱟᱨᱤ ᱪᱟᱹᱠᱨᱤᱡᱤᱵᱤ ᱦᱩᱭ ᱠᱟᱛᱮᱱ ᱥᱚᱨᱠᱟᱨᱤ ᱚᱯᱷᱤᱥ ᱛᱟᱞᱟᱨᱮ ᱫᱟᱞ ᱛᱚᱞ ᱚᱪᱚᱜ ᱠᱟᱱᱟ ᱠᱚ ᱟᱹᱫᱤᱵᱟᱹᱥᱤ ᱪᱟᱹᱠᱨᱤᱡᱤᱵᱤ᱾ ᱱᱚᱝᱠᱟᱱ ᱦᱟᱦᱟᱲᱟᱜ ᱟᱱᱟᱜ ᱜᱷᱚᱴᱚᱱ ᱧᱮᱞ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱠᱚᱯᱛᱤᱯᱚᱫᱟ ᱵᱞᱚᱠ ᱨᱮ᱾ ᱵᱞᱚᱠ ᱨᱮ ᱡᱮᱤ ᱞᱮᱠᱟᱛᱮ ᱟᱹᱫᱤᱵᱟᱹᱥᱤ ᱛᱤᱨᱞᱟᱹ ᱥᱟᱜᱚᱨᱤᱠᱟ ᱢᱩᱨᱢᱩ ᱛᱤᱠᱤᱱ ᱪᱮᱛᱟᱱ ᱨᱮ ᱦᱩᱭ ᱟᱠᱟᱱᱟ ᱱᱚᱝᱠᱟᱱ ᱜᱷᱚᱴᱚᱱ᱾ ᱚᱱᱟ ᱵᱞᱚᱠ ᱨᱤᱱᱤᱡ ᱞᱟᱦᱟ ᱛᱮᱠᱤᱱ ᱛᱟᱦᱮᱸ ᱠᱟᱱ ᱠᱚᱯᱛᱤᱯᱚᱫᱟ ᱵᱞᱚᱠ ᱵᱤᱡᱮᱰᱤ ᱯᱨᱮᱥᱤᱰᱮᱱᱴ ᱧᱩᱛᱩᱢᱟᱱ ᱱᱮᱛᱟ ᱨᱚᱢᱮᱥ ᱠᱷᱚᱴᱩᱣᱟ ᱛᱤᱠᱤᱱ ᱫᱚ ᱠᱟᱹᱢᱤ ᱨᱮᱱᱟᱝ ᱵᱤᱞ ᱯᱟᱥ ᱚᱪᱚᱭ ᱞᱟᱹᱜᱤᱫ ᱛᱮ ᱡᱮᱤ ᱥᱟᱜᱚᱨᱤᱠᱟ ᱢᱩᱨᱢᱩ ᱛᱤᱠᱤᱱ ᱴᱷᱮᱱ ᱠᱤᱱ ᱦᱮᱡ ᱞᱮᱱᱟ᱾ ᱢᱮᱱᱠᱷᱟᱱ ᱩᱪᱤᱛ ᱟᱱᱟᱜ ᱠᱟᱜᱚᱡᱽ ᱯᱚᱛᱚᱨ ᱫᱟᱠᱷᱚᱞ ᱵᱟᱝ ᱫᱤᱭᱟᱹᱛᱮ ᱢᱮᱰᱟᱢ ᱢᱩᱨᱢᱩ ᱛᱤᱠᱤᱱ ᱫᱚ ᱵᱤᱞ ᱠᱟᱹᱢᱤ ᱦᱚᱨᱟ ᱵᱟᱝ ᱠᱤᱱ ᱞᱟᱦᱟ ᱞᱮᱫᱼᱟ᱾ ᱵᱤᱱᱟᱹ ᱰᱚᱠᱩᱢᱮᱱᱴ ᱛᱮ ᱠᱟᱹᱢᱤ ᱵᱤᱞ ᱵᱟᱝ ᱠᱤᱱ ᱯᱟᱥ ᱞᱮᱫ ᱠᱷᱟᱹᱛᱤᱨ ᱵᱤᱡᱮᱰᱤ ᱱᱮᱛᱟ ᱠᱚᱣᱟᱜ ᱵᱟᱹᱲᱛᱤᱭᱮᱱᱟ ᱫᱟᱫᱟᱜᱤᱨᱤ᱾ ᱱᱚᱰᱮ ᱜᱮ ᱫᱩᱲᱩᱵ ᱞᱮᱱ ᱛᱟᱦᱮᱸᱫᱤᱧ ᱱᱚᱣᱟ ᱪᱮᱭᱟᱨ ᱨᱮᱜᱮ᱾ ᱟᱫᱚ ᱩᱱᱤ ᱦᱚᱲ ᱫᱚ ᱦᱮᱡ ᱮᱱᱛᱮ ᱫᱩᱱᱤᱭᱟᱹ ᱠᱟᱛᱷᱟᱭ ᱨᱚᱲ ᱠᱮᱜᱼᱟ, ᱦᱟᱱᱟ ᱱᱟᱣᱟᱭ ᱨᱚᱲ ᱠᱮᱜᱼᱟ, ᱱᱚᱣᱟ ᱯᱞᱟᱥᱴᱤᱠ ᱪᱮᱭᱟᱨ, ᱱᱚᱣᱟ ᱱᱚᱝᱠᱟᱱ ᱪᱮᱭᱟᱨ ᱜᱮ ᱥᱟᱵ ᱠᱟᱛᱮ ᱪᱟᱯᱟᱫ ᱜᱤᱰᱤ, ᱪᱟᱯᱟᱫ ᱠᱮᱜᱼᱟᱭ ᱤᱧ ᱥᱮᱱ ᱮ ᱪᱟᱯᱟᱫ ᱠᱮᱜᱼᱟ᱾ ᱟᱪᱪᱷᱟ, ᱟᱪᱪᱷᱟ᱾ ᱪᱟᱯᱟᱫ ᱠᱮᱫ ᱠᱷᱟᱱ ᱱᱚᱣᱟ ᱞᱮᱸᱜᱟ ᱯᱟᱥᱴᱟ, ᱱᱚᱛᱮ ᱱᱚᱣᱟ ᱯᱟᱥᱴᱟ ᱨᱮᱞᱤᱧ ᱵᱟᱡᱟᱣ ᱞᱮᱱ ᱛᱟᱦᱮᱸᱫ᱾ ᱟᱨ ᱛᱚ ᱤᱱᱟᱹ ᱦᱤᱞᱳᱜ ᱠᱚ ᱟᱨᱮᱥᱴ ᱞᱮᱫᱮᱭᱟ, ᱵᱤᱰᱤᱳ ᱛᱷᱨᱩ ᱛᱮ ᱮᱯᱷᱟᱭᱟᱨ ᱞᱤᱧ ᱞᱚᱡᱽ ᱦᱚᱪᱚ ᱞᱮᱫᱼᱟ᱾ ᱤᱱᱟᱹ ᱦᱤᱞᱳᱜ ᱠᱚ ᱟᱨᱮᱥᱴ ᱠᱮᱫᱮᱭᱟ᱾ ᱫᱚᱥᱟᱨ ᱦᱤᱞᱳᱜ ᱜᱮ ᱯᱷᱚᱨᱣᱟᱨᱰ ᱠᱮᱜᱼᱟ ᱠᱚ ᱦᱩᱱᱟᱹᱝ, ᱢᱟᱱᱮ ᱠᱳᱨᱴ ᱠᱚ ᱯᱷᱚᱨᱣᱟᱨᱰ ᱠᱮᱜᱼᱟ᱾ ᱯᱷᱚᱨᱣᱟᱨᱰ ᱢᱟᱲᱟᱝ ᱨᱮ ᱠᱳᱵᱷᱤᱰ ᱴᱮᱥᱴ ᱦᱩᱭᱩᱜᱼᱟ, ᱠᱳᱵᱷᱤᱰ ᱴᱮᱥᱴ ᱨᱮ ᱨᱟᱠᱟᱵ ᱮᱱ ᱛᱟᱭᱟ ᱯᱚᱡᱤᱴᱤᱵᱷ᱾ ᱯᱚᱡᱤᱴᱤᱵᱷ ᱢᱟ ᱨᱟᱠᱟᱵ ᱮᱱ ᱛᱟᱭᱟ, ᱟᱫᱚ ᱠᱚ ᱤᱱᱟᱹ ᱦᱤᱞᱳᱜ ᱫᱚᱠᱚ ᱨᱤᱞᱤᱡᱽ ᱠᱮᱫᱮᱭᱟ, 16 ᱛᱟᱹᱨᱤᱠᱷ ᱠᱚ ᱨᱤᱞᱤᱡᱽ ᱠᱮᱫᱮᱭᱟ᱾ ᱟᱫᱚ ᱛᱮᱦᱮᱧ ᱛᱮᱢᱟ ᱫᱚ 13 ᱫᱤᱱ ᱥᱮ 14 ᱫᱤᱱ ᱦᱩᱭᱩᱜ ᱠᱟᱱᱟ᱾ ᱟᱫᱚ ᱳᱟᱭᱥᱤ ᱞᱟᱹᱭᱮᱫ ᱛᱟᱦᱮᱱᱟ 14 ᱫᱤᱱ ᱨᱮᱞᱮ ᱟᱨᱮᱥᱴᱮᱭᱟ᱾ ᱟᱨ ᱱᱤᱛᱚᱜ ᱢᱟ ᱠᱳᱵᱷᱤᱰ ᱯᱚᱡᱤᱴᱤᱵᱷ ᱢᱮᱱᱟᱜ ᱛᱟᱭᱟ, ᱚᱱᱟ ᱪᱮᱛᱟᱱ ᱨᱮᱢᱟ ᱟᱞᱮ ᱢᱟ ᱪᱮᱫ ᱦᱚᱸ ᱵᱟᱞᱮ ᱪᱤᱠᱟᱹ ᱫᱟᱲᱮᱭᱟᱜᱼᱟ᱾ ᱥᱚᱨᱠᱟᱨ ᱪᱮᱛᱟᱱ ᱨᱮ ᱟᱹᱵᱤᱱ ᱵᱷᱚᱨᱥᱟ ᱢᱮᱱᱟᱜᱼᱟ ᱡᱮ ᱟᱹᱵᱤᱱ ᱱᱮᱭᱟᱭ ᱠᱚ ᱮᱢᱟ ᱵᱤᱱᱟ ᱢᱮᱱᱛᱮ? ᱵᱷᱚᱨᱥᱟ ᱢᱟ ᱱᱤᱛᱚᱜ ᱢᱟ ᱢᱮᱱᱟᱜ ᱜᱮ ᱛᱟᱹᱞᱤᱧᱟ, ᱡᱮᱦᱮᱛᱩ ᱠᱚ ᱵᱷᱚᱨᱥᱟ ᱠᱚ ᱮᱢ ᱟᱠᱟᱫ ᱞᱤᱧᱟ᱾ ᱧᱮᱞ ᱮᱫᱼᱟ ᱞᱤᱧ ᱛᱤᱱᱟᱹᱝ ᱫᱩᱨ ᱥᱴᱮᱯ ᱠᱚ ᱦᱟᱛᱟᱣᱮᱫᱼᱟ᱾ ᱟᱨ ᱛᱮᱦᱮᱧ ᱰᱤᱠᱞᱟᱨ ᱞᱮᱱ ᱛᱟᱦᱮᱸᱫ ᱠᱚᱞᱚᱢ ᱪᱷᱟᱴ ᱟᱯᱮ ᱚᱯᱷᱤᱥ ᱯᱟᱦᱴᱟ ᱠᱷᱚᱱ, ᱠᱚᱞᱚᱢ ᱪᱷᱟᱴ, ᱚᱱᱟ ᱦᱩᱭ ᱟᱠᱟᱱᱟ? ᱦᱩᱭᱩᱜᱼᱟ ᱱᱟᱦᱟᱜ, ᱴᱟᱭᱤᱢ ᱠᱚ ᱮᱢ ᱟᱠᱟᱫᱼᱟ, 11ᱴᱟ ᱥᱮ 12ᱴᱟ ᱵᱷᱤᱛᱨᱤ ᱨᱮᱠᱚ ᱦᱤᱡᱩᱜ ᱠᱟᱱᱟ, ᱡᱚᱛᱚ ᱦᱚᱲ ᱠᱚ ᱦᱤᱡᱩᱜ ᱠᱟᱱᱟ, ᱥᱴᱟᱯ ᱢᱮᱱᱟᱜ ᱠᱚᱣᱟ ᱵᱟᱦᱨᱮ ᱠᱚᱨᱮ, ᱡᱚᱛᱚ ᱦᱚᱲ ᱟᱹᱣᱨᱤ ᱠᱚ ᱦᱮᱡ ᱪᱟᱵᱟᱜᱼᱟ, ᱚᱱᱟᱛᱮ ᱵᱟᱞᱮ ᱠᱚᱨᱟᱣ ᱟᱠᱟᱫᱟ᱾ ᱦᱮᱸ, ᱜᱷᱚᱴᱚᱱ ᱛᱟᱦᱮᱸ ᱠᱟᱱᱟ ᱟᱵᱚ ᱢᱟᱨᱪ 15 ᱛᱟᱹᱨᱤᱠᱷ ᱦᱤᱞᱳᱜ ᱥᱟᱜᱚᱨᱤᱠᱟ ᱢᱮᱰᱟᱢ ᱛᱤᱠᱤᱱ ᱡᱟᱣ ᱞᱮᱠᱟᱜᱮ ᱚᱯᱷᱤᱥ ᱨᱮ ᱦᱮᱡ ᱠᱟᱛᱮ ᱠᱤᱱ ᱫᱩᱲᱩᱵ ᱟᱠᱟᱱ ᱛᱟᱦᱮᱸᱫ ᱵᱞᱚᱠ ᱵᱷᱤᱛᱤᱨ ᱨᱮ᱾ ᱛᱚ ᱵᱞᱚᱠ ᱵᱷᱤᱛᱤᱨ ᱨᱮᱠᱤᱱ ᱫᱩᱲᱩᱵ ᱟᱠᱟᱱᱟ, ᱚᱯᱷᱤᱥ ᱠᱟᱹᱢᱤ ᱦᱩᱭᱩᱜ ᱠᱟᱱ ᱛᱟᱦᱮᱸᱫ᱾ ᱚᱯᱷᱤᱥ ᱴᱟᱭᱤᱢ ᱚᱠᱛᱚ ᱨᱮᱜᱮ ᱢᱤᱫᱴᱤᱡ ᱵᱤᱡᱮᱰᱤ ᱨᱤᱱᱤᱡ ᱡᱟᱹᱥᱛᱤ ᱯᱟᱹᱨᱩᱠᱷᱤᱭᱟᱹ ᱠᱚᱯᱛᱤᱯᱚᱫᱟ ᱵᱞᱚᱠ ᱨᱮ ᱚᱠᱚᱭ ᱱᱟᱦᱟᱜ ᱯᱨᱮᱥᱤᱰᱮᱱᱴ ᱮ ᱛᱟᱦᱮᱸ ᱠᱟᱱᱟ, ᱩᱱᱠᱤᱱ ᱦᱩᱯᱠᱟᱹ ᱜᱮ ᱟᱹᱠᱤᱱ ᱵᱤᱞ ᱠᱚᱨᱟᱣᱟᱹᱧ ᱢᱮ ᱢᱮᱱᱛᱮ ᱢᱮᱛᱟᱭ ᱠᱟᱱ ᱛᱟᱦᱮᱱᱮ᱾ ᱟᱨ ᱥᱟᱜᱚᱨᱤᱠᱟᱭ ᱢᱮᱱᱮᱜᱼᱟ, ᱚᱱᱠᱟ ᱢᱟ ᱵᱟᱝ ᱦᱩᱭ ᱫᱟᱲᱮᱭᱟᱜᱼᱟ, ᱴᱳᱴᱟᱞ ᱰᱚᱠᱩᱢᱮᱱᱴᱥ ᱵᱟᱝ ᱮᱢ ᱠᱟᱛᱮ ᱫᱚ ᱪᱮᱫ ᱞᱮᱠᱟᱨᱮ ᱵᱤᱞᱤᱧ ᱠᱚᱨᱟᱣ ᱟᱯᱮᱭᱟ? ᱛᱚ ᱧᱩ ᱵᱩᱞ ᱠᱟᱛᱮ ᱠᱤᱱ ᱦᱮᱡ ᱟᱠᱟᱱ ᱛᱟᱦᱮᱸᱫ᱾ ᱥᱟᱜᱚᱨᱤᱠᱟ ᱢᱟᱹᱭ ᱛᱤᱠᱤᱱᱟᱜ ᱞᱟᱹᱭ ᱠᱟᱛᱷᱟ, ᱟᱹᱰᱤᱜᱟᱱ ᱡᱩᱠᱛᱤ ᱛᱚᱨᱠᱚ ᱦᱩᱭᱮᱱᱟ᱾ ᱥᱟᱜᱚᱨᱤᱠᱟ ᱢᱟᱹᱭ ᱛᱷᱤᱨ ᱟᱠᱟᱱ ᱛᱟᱦᱮᱸᱫ, ᱮᱱᱨᱮᱦᱚᱸ ᱦᱩᱯᱠᱟᱹ ᱜᱮ ᱪᱤᱭᱟᱹᱨ ᱮ ᱨᱟᱠᱟᱵ ᱠᱮᱜᱼᱟ ᱟᱨ ᱨᱟᱠᱟᱵ ᱠᱟᱛᱮ ᱪᱤᱭᱟᱹᱨ ᱛᱮ ᱛᱷᱟᱯᱟ ᱠᱮᱫᱮᱭᱟᱭ, ᱵᱚᱦᱚᱜ ᱨᱮ ᱛᱷᱟᱯᱟ ᱠᱮᱫᱮᱭᱟᱭ᱾ ᱵᱚᱦᱚᱜ ᱨᱮ ᱛᱷᱟᱯᱟ ᱠᱟᱛᱮ ᱛᱟᱨᱯᱚᱨᱮ ᱡᱟᱦᱳᱠ ᱨᱟᱜ ᱨᱟᱜ ᱛᱮ ᱵᱤᱰᱤᱳ ᱴᱷᱮᱱᱮ ᱪᱟᱞᱟᱣ ᱮᱱᱟ᱾ ᱵᱤᱰᱤᱳ ᱚᱞᱮ ᱮᱢᱟᱫᱮᱭᱟ, ᱚᱞᱮ ᱮᱢᱟᱫᱮᱭᱟ᱾ ᱛᱚ ᱡᱮᱦᱮᱛᱩ ᱵᱤᱡᱮᱰᱤ ᱨᱤᱱᱤᱡ ᱟᱹᱰᱤ ᱧᱩᱛᱩᱢᱟᱱ ᱯᱨᱮᱥᱤᱰᱮᱱᱴ ᱮ ᱛᱟᱦᱮᱸ ᱠᱟᱱᱟ, ᱯᱩᱞᱤᱥ ᱵᱟᱞᱟ ᱵᱟᱝ ᱠᱚ ᱟᱨᱮᱥᱴ ᱞᱮᱫᱮᱭᱟ᱾ ᱤᱧᱤᱧ ᱠᱩᱞᱤᱭᱮ ᱠᱟᱱ ᱛᱟᱦᱮᱸᱫ, "ᱢᱟᱹᱭ, ᱪᱮᱫᱟᱜ ᱵᱟᱠᱚ ᱟᱨᱮᱥᱴ ᱞᱮᱫᱮᱭᱟ?" ᱢᱮᱱᱟᱭ, "ᱵᱟᱝᱟ, ᱠᱚᱨᱳᱱᱟ ᱯᱚᱡᱮᱴᱤᱵᱷ ᱨᱮ ᱢᱮᱱᱟᱭᱟ, ᱵᱤᱰᱤᱳ ᱞᱟᱹᱭ ᱠᱮᱜᱼᱟ, ᱯᱩᱞᱤᱥ ᱵᱟᱞᱟ ᱠᱚ ᱞᱟᱹᱭ ᱠᱮᱜᱼᱟ, ᱠᱚᱨᱳᱱᱟ ᱯᱚᱡᱮᱴᱤᱵᱷ ᱨᱮ ᱢᱮᱱᱟᱭᱟ, ᱚᱱᱟ ᱠᱷᱟᱹᱛᱤᱨ ᱵᱟᱞᱮ ᱟᱨᱮᱥᱴ ᱟᱠᱟᱫᱮᱭᱟ᱾" ᱱᱤᱛ ᱵᱷᱳᱨ ᱦᱚᱸ ᱵᱟᱝ ᱠᱚ ᱟᱨᱮᱥᱴ ᱟᱠᱟᱫᱮᱭᱟ᱾ ᱱᱚᱣᱟ ᱤᱫᱤ ᱠᱟᱛᱮ ᱛᱮᱦᱮᱧ ᱟᱵᱚ ᱱᱩᱭ ᱥᱟᱱᱛᱟᱲ ᱟᱹᱫᱤᱵᱟᱹᱥᱤ ᱪᱟᱹᱠᱨᱤ ᱡᱤᱣᱤ ᱛᱟᱞᱟᱨᱮ ᱱᱚᱝᱠᱟᱱ ᱜᱷᱚᱴᱚᱱ ᱧᱮᱞ ᱧᱟᱢ ᱟᱠᱟᱱᱟ᱾ ᱚᱱᱟ ᱥᱩᱨ ᱠᱚᱨᱮᱱ ᱡᱟᱦᱟᱸ ᱛᱤᱱᱟᱹᱜ ᱜᱮ ᱥᱚᱢᱟᱡᱽ ᱫᱚᱨᱚᱫᱤᱭᱟᱹ ᱪᱮ ᱥᱟᱱᱛᱟᱲ ᱨᱮᱱ ᱡᱟᱦᱟᱸ ᱛᱤᱱᱟᱹᱜ ᱮᱢᱮᱞᱮ, ᱥᱚᱨᱯᱚᱧᱪ, ᱡᱟᱦᱟᱸ ᱯᱨᱚᱛᱤᱱᱤᱫᱷᱤ ᱠᱚ ᱢᱮᱱᱟᱜ ᱠᱚᱣᱟ, ᱱᱩᱠᱩ ᱠᱚᱣᱟᱜ ᱢᱚᱦᱚᱞ ᱨᱮ ᱪᱮᱫ ᱛᱤᱱᱟᱹᱜ ᱯᱨᱚᱛᱤᱠᱨᱤᱭᱟ ᱧᱮᱞ ᱧᱟᱢᱚᱜ ᱠᱟᱱᱟ ᱪᱮ ᱵᱟᱝᱟ? ᱱᱤᱛ ᱵᱷᱳᱨ ᱩᱠᱩᱨᱤᱡ ᱥᱟᱶᱛᱟ ᱫᱚᱨᱚᱫᱤᱭᱟᱹ, ᱥᱟᱶᱛᱟ ᱫᱩᱞᱟᱹᱲᱤᱭᱟᱹ, ᱱᱮᱛᱟ, ᱮᱢᱮᱞᱮ, ᱥᱚᱨᱯᱚᱧᱪ ᱮᱱ ᱠᱤ ᱵᱞᱚᱠ ᱨᱮᱱ ᱥᱟᱱᱛᱟᱲ ᱡᱟᱹᱛᱤ ᱡᱟᱦᱟᱸᱭ ᱜᱮ, ᱚᱠᱚᱭ ᱦᱚᱸ ᱢᱟᱹᱡᱷᱤ ᱮᱢᱟᱱ ᱯᱟᱨᱜᱟᱱᱟ ᱢᱚᱦᱚᱞ ᱯᱟᱦᱴᱟ ᱠᱷᱚᱱ ᱚᱠᱚᱭ ᱦᱚᱸ ᱥᱟᱜᱚᱨᱤᱠᱟ ᱢᱟᱹᱭ ᱴᱷᱮᱱ ᱨᱮ ᱡᱤᱣᱤ ᱨᱟᱲᱮᱡ ᱠᱩᱞᱤ ᱨᱚᱯᱚᱲ ᱦᱚᱸ ᱵᱟᱝ ᱠᱚ ᱦᱮᱡ ᱟᱠᱟᱱᱟ ᱱᱤᱛ ᱵᱷᱳᱨ᱾ ᱡᱟᱦᱟᱸ ᱯᱚᱨᱮ ᱨᱮ ᱟᱹᱞᱤᱧ ᱞᱤᱧ ᱠᱩᱞᱤᱭᱮ ᱠᱟᱱ ᱛᱟᱦᱮᱸᱫ ᱡᱮ ᱚᱠᱚᱭ ᱦᱚᱸ ᱥᱟᱱᱛᱚᱱᱟ ᱮᱢᱚᱜ ᱞᱮᱠᱟᱜᱮ ᱥᱟᱱᱛᱟᱲ ᱡᱟᱹᱛᱤ ᱨᱮ ᱵᱟᱝ ᱠᱚ ᱦᱮᱡ ᱟᱠᱟᱱᱟ᱾ ᱱᱚᱣᱟ ᱫᱚ ᱢᱤᱫᱴᱤᱡ ᱥᱟᱜᱚᱨᱤᱠᱟ ᱢᱟᱹᱭ ᱥᱩᱢᱩᱝᱟᱜ ᱞᱟᱡᱟᱣ ᱫᱚ ᱵᱟᱝ ᱠᱟᱱᱟ, ᱛᱟᱨ ᱢᱟᱱᱮ ᱥᱟᱨᱟ ᱵᱷᱟᱨᱚᱛ ᱨᱤᱱ ᱟᱹᱫᱤᱵᱟᱹᱥᱤ ᱦᱚᱲ ᱠᱚᱣᱟᱜ ᱢᱤᱫᱴᱟᱝ ᱟᱹᱰᱤ ᱢᱟᱨᱟᱝ ᱚᱯᱚᱢᱟᱱ, ᱟᱹᱰᱤ ᱢᱟᱨᱟᱝ ᱫᱩᱠ, ᱰᱤᱲᱢᱤ ᱞᱮᱠᱟᱱ ᱫᱩᱠ ᱛᱟᱵᱚᱱ ᱱᱚᱣᱟ ᱫᱚ᱾